ᱨᱟᱸᱜᱟᱢᱟᱹᱴᱤᱭᱟᱹ ᱟᱹᱛᱩ ᱨᱮ ᱯᱟᱨᱚᱢᱯᱟᱨᱤᱠ ᱜᱨᱟᱢ ᱥᱚᱵᱷᱟ ᱵᱮᱨᱮᱫ ᱦᱩᱭ ᱥᱟᱹᱛ ᱟᱠᱟᱱᱟ᱾ ᱟᱵᱚ ᱵᱚ ᱵᱟᱲᱟᱭ ᱟᱠᱟᱫ ᱜᱮᱭᱟ, ᱟᱹᱛᱩ ᱨᱮ ᱢᱟᱲᱟᱝ ᱠᱷᱚᱱ ᱜᱨᱟᱢ ᱥᱚᱵᱷᱟ ᱦᱩᱭᱩᱜ ᱠᱟᱱ ᱛᱟᱦᱮᱸᱫ, ᱢᱮᱱᱠᱷᱟᱱ ᱥᱚᱝᱵᱤᱫᱷᱟᱱᱤᱠ ᱞᱮᱠᱟ ᱛᱮᱫᱚ ᱵᱟᱝ ᱜᱮ᱾ ᱟᱵᱚ ᱡᱟᱦᱟᱸ ᱫᱚ ᱟᱹᱛᱩ ᱠᱚᱨᱮ ᱵᱚ ᱫᱩᱲᱩᱵ ᱜᱮᱭᱟ ᱟᱨ ᱟᱹᱛᱩ ᱫᱩᱯᱲᱩᱵ ᱢᱮᱱᱛᱮ ᱵᱚ ᱢᱮᱛᱟᱜᱟᱜ ᱜᱮᱭᱟ, ᱪᱮ ᱟᱹᱛᱩ ᱟᱠᱷᱲᱟ, ᱪᱮ ᱟᱹᱛᱩ ᱵᱟᱹᱭᱥᱤ, ᱟᱹᱛᱩ ᱵᱤᱪᱟᱹᱨ ᱢᱮᱱᱛᱮ ᱦᱚᱸ ᱵᱚ ᱢᱮᱛᱟᱜᱟᱜ ᱜᱮᱭᱟ᱾ ᱢᱮᱱᱠᱷᱟᱱ ᱥᱟᱝᱵᱤᱫᱷᱟᱱᱤᱠ ᱞᱮᱠᱟᱛᱮ ᱚᱱᱟ ᱫᱚ ᱵᱟᱭ ᱧᱮᱞ ᱧᱟᱢᱚᱜ ᱛᱟᱦᱮᱸ ᱫᱚ᱾ ᱢᱮᱱᱠᱷᱟᱱ ᱟᱵᱚ ᱥᱚᱝᱵᱤᱫᱷᱟᱱ ᱨᱮ ᱚᱫᱷᱤᱠᱟᱨ ᱮ ᱮᱢᱟ ᱟᱠᱟᱫ ᱵᱚᱣᱟ, ᱡᱟᱦᱟᱸ ᱫᱚ ᱟᱨᱴᱤᱠᱟᱞ 13(3) ᱨᱮ ᱢᱮᱱᱟᱜ ᱟᱠᱟᱫ ᱫᱚ ᱟᱵᱚ ᱟᱵᱚ ᱛᱮᱵᱚ ᱥᱟᱥᱚᱱ ᱫᱟᱲᱮᱭᱟᱜᱼᱟ, ᱪᱮ ᱟᱵᱚᱣᱟᱜ ᱥᱚᱥᱟᱥᱚᱱ ᱟᱵᱚ ᱟᱵᱚ ᱵᱚ ᱪᱟᱹᱞᱩ ᱫᱟᱲᱮᱭᱟᱜᱼᱟ᱾ ᱢᱮᱱᱠᱷᱟᱱ ᱟᱵᱚ ᱚᱱᱟ ᱠᱚ ᱵᱟᱝ ᱵᱚ ᱵᱟᱲᱟᱭ ᱟᱠᱟᱫ ᱤᱫᱤ ᱠᱟᱛᱮᱫ ᱟᱵᱚ ᱚᱱᱟ ᱠᱚ ᱵᱟᱝ ᱵᱚ ᱪᱟᱹᱞᱩ ᱟᱠᱟᱫᱼᱟ᱾ ᱢᱮᱱᱠᱷᱟᱱ ᱱᱚᱣᱟ ᱨᱟᱸᱜᱟᱢᱟᱹᱴᱤᱭᱟᱹ ᱟᱹᱛᱩ ᱨᱮ ᱡᱟᱦᱟᱸ ᱧᱮᱞ ᱧᱟᱢ ᱮᱱᱟ, ᱱᱚᱣᱟ ᱛᱟᱭᱚᱢ ᱫᱚ ᱡᱟᱦᱟᱸ ᱜᱮ ᱫᱩᱯᱲᱩᱵ ᱦᱩᱭᱩᱜᱼᱟ, ᱚᱱᱟ ᱫᱚ ᱯᱟᱨᱚᱢᱯᱟᱨᱤᱠ ᱥᱚᱝᱵᱤᱫᱷᱟᱱᱤᱠ ᱜᱨᱟᱢ ᱥᱚᱵᱷᱟ ᱞᱮᱠᱟ ᱛᱮᱜᱮ ᱦᱩᱭᱩᱜᱼᱟ, ᱪᱮ ᱚᱱᱟ ᱛᱮᱜᱮ ᱧᱩᱛᱩᱢᱚᱜᱼᱟ ᱢᱮᱱᱛᱮ ᱠᱚ ᱞᱟᱹᱭ ᱥᱚᱫᱚᱨ ᱟᱠᱟᱫᱼᱟ᱾ ᱨᱟᱸᱜᱟᱢᱟᱹᱴᱤᱭᱟᱹ ᱟᱹᱛᱩ ᱨᱮ ᱯᱟᱨᱚᱢᱯᱟᱨᱤᱠ ᱜᱨᱟᱢ ᱥᱚᱵᱷᱟ ᱵᱮᱨᱮᱫ ᱥᱟᱶ ᱥᱟᱶᱛᱮ ᱢᱟᱹᱡᱷᱤ ᱵᱟᱵᱟ ᱠᱚᱦᱚᱸ ᱢᱟᱹᱱ ᱫᱟᱹᱦᱲᱤ ᱠᱚ ᱮᱢᱟᱦᱟᱫ ᱠᱚ ᱛᱟᱦᱮᱸ ᱫᱚ᱾ ᱡᱟᱦᱟᱸ ᱞᱮᱠᱟ ᱢᱟᱹᱡᱷᱤ ᱵᱟᱵᱟ ᱫᱚ ᱥᱟᱥᱟᱝ ᱫᱟᱹᱦᱲᱤ ᱟᱨ ᱱᱟᱭᱠᱮ ᱵᱟᱵᱟ ᱫᱚ ᱯᱩᱸᱰ ᱫᱟᱹᱦᱲᱤ ᱟᱨ ᱮᱢᱟᱱ ᱢᱩᱲᱩᱫ ᱦᱚᱲ ᱠᱚᱦᱚᱸ ᱡᱮᱛᱮ ᱥᱟᱥᱟᱝ ᱫᱟᱹᱦᱲᱤ ᱜᱮᱠᱚ ᱮᱢᱟᱦᱟᱫ ᱠᱚ ᱛᱟᱦᱮᱸ ᱫᱚ᱾ ᱚᱱᱟ ᱥᱟᱶᱛᱮ ᱨᱟᱸᱜᱟᱢᱟᱹᱴᱤᱭᱟᱹ ᱴᱚᱞᱟ ᱨᱮ ᱡᱟᱦᱟᱸ ᱥᱩᱥᱟᱥᱚᱱ ᱮᱥᱴᱟᱵᱞᱤᱥᱚᱜᱼᱟ ᱢᱮᱱᱛᱮ ᱟᱨ ᱵᱟᱝᱢᱟ ᱠᱮᱴᱮᱡᱚᱜ ᱢᱟ ᱢᱮᱱᱛᱮ ᱟᱠᱚ ᱴᱚᱞᱟ ᱨᱮ ᱛᱤᱱᱟᱹᱜ ᱜᱟᱱ ᱨᱮᱡᱤᱥᱴᱚᱨ ᱦᱚᱸᱠᱚ ᱮᱢᱟ ᱟᱠᱟᱫ ᱠᱚᱣᱟ, ᱡᱟᱦᱟᱸ ᱨᱮᱫᱚ ᱡᱮᱛᱮ ᱥᱟᱱᱟᱢᱟᱜ ᱠᱚ ᱚᱞ ᱛᱚᱞᱟ ᱟᱨ ᱵᱟᱝᱢᱟ ᱚᱞ ᱛᱚᱞ ᱠᱟᱛᱮᱫ ᱠᱚ ᱫᱚᱦᱚᱭᱟ᱾ ᱢᱤᱫᱴᱟᱝ ᱚᱯᱷᱤᱥᱤᱭᱟᱞᱤ ᱦᱤᱥᱟᱹᱵ ᱞᱮᱠᱟᱜᱮ ᱴᱚᱞᱟ ᱨᱮᱦᱚᱸ ᱢᱤᱫᱴᱟᱝ ᱨᱮᱡᱤᱥᱴᱚᱨ ᱠᱚ ᱢᱮᱱᱴᱮᱱᱟ᱾ ᱟᱵᱚ ᱵᱟᱝ ᱵᱚ ᱵᱟᱲᱟᱭ ᱟᱠᱟᱫ ᱫᱚ ᱟᱵᱚ ᱟᱹᱰᱤᱜᱟᱱ ᱥᱚᱝᱵᱤᱫᱷᱟᱱᱤᱠ ᱫᱟᱲᱮ ᱮᱢᱟ ᱟᱠᱟᱫ ᱵᱚᱱᱟᱭ᱾ ᱢᱮᱱᱮᱫ ᱫᱚ ᱟᱵᱚ ᱱᱤᱡᱮᱛᱮ ᱱᱤᱡᱮ ᱥᱟᱥᱚᱱᱚᱜ ᱵᱷᱩᱨ ᱨᱮᱱᱟᱝ ᱫᱟᱲᱮ ᱟᱵᱚᱭ ᱮᱢᱟ ᱟᱠᱟᱫ ᱵᱚᱱᱟ᱾ ᱢᱮᱱᱠᱷᱟᱱ ᱟᱵᱚ ᱵᱟᱝ ᱵᱚ ᱵᱟᱲᱟᱭ ᱟᱠᱟᱫ ᱤᱫᱤ ᱠᱟᱛᱮᱫ ᱟᱵᱚ ᱵᱟᱝ ᱵᱚ ᱵᱩᱡᱷᱟᱹᱣ ᱫᱟᱲᱮᱭᱟᱜ ᱠᱟᱱᱟ, ᱪᱮ ᱵᱟᱝ ᱵᱚ ᱵᱟᱲᱟᱭ ᱫᱟᱲᱮᱭᱟᱜ ᱠᱟᱱᱟ, ᱪᱮ ᱟᱵᱚᱣᱟᱜ ᱥᱟᱥᱚᱱ ᱟᱵᱚ ᱟᱹᱛᱩ ᱨᱮ ᱵᱟᱝ ᱵᱚ ᱪᱟᱹᱞᱩ ᱫᱟᱲᱮᱭᱟᱜ ᱠᱟᱱᱟ᱾ ᱚᱱᱠᱟᱜᱮ ᱟᱨᱦᱚᱸ ᱟᱹᱰᱤ ᱟᱭᱢᱟ ᱜᱟᱱ ᱟᱭᱤᱱ ᱠᱟᱹᱱᱩᱱ ᱢᱮᱱᱟᱜ ᱟᱠᱟᱫ, ᱡᱟᱦᱟᱸ ᱫᱚ ᱟᱵᱚᱨᱮᱱ ᱢᱟᱹᱡᱷᱤ ᱵᱟᱵᱟ ᱠᱚ ᱫᱟᱲᱮ ᱮᱢᱟ ᱠᱚ ᱠᱟᱱᱟᱭ᱾ ᱢᱮᱱᱠᱷᱟᱱ ᱚᱱᱟ ᱠᱚᱦᱚᱸ ᱵᱟᱝ ᱵᱚ ᱵᱟᱲᱟᱭ ᱟᱠᱟᱫ ᱤᱫᱤ ᱠᱟᱛᱮᱫ ᱟᱵᱚ ᱟᱵᱚ ᱴᱚᱞᱟ ᱨᱮ ᱴᱷᱤᱠ ᱛᱮ ᱟᱵᱚᱣᱟᱜ ᱥᱩᱥᱟᱥᱚᱱ ᱵᱟᱝ ᱵᱚ ᱪᱟᱹᱞᱩ ᱫᱟᱲᱮᱭᱟᱜ ᱠᱟᱱ ᱤᱫᱤ ᱠᱟᱛᱮᱫ ᱮᱴᱟᱜ ᱫᱷᱚᱨᱚᱢ ᱨᱮᱱᱟᱜ ᱵᱚᱸᱜᱟ ᱵᱩᱨᱩ ᱠᱚ ᱵᱚᱞᱚ ᱦᱤᱡᱩᱜ ᱠᱟᱱᱟ, ᱮᱴᱟᱜ ᱫᱷᱚᱨᱚᱢ ᱨᱮᱱᱟᱜ ᱚᱨᱥᱚᱝ ᱠᱚ ᱡᱮᱛᱮ ᱟᱵᱚ ᱴᱷᱮᱱ ᱵᱟᱡᱟᱜ ᱠᱟᱱᱟ᱾ ᱚᱱᱟ ᱠᱚᱦᱚᱸ ᱪᱤᱨᱜᱟᱹᱞ ᱥᱟᱶ ᱥᱟᱶᱛᱮ ᱟᱵᱚ ᱫᱷᱚᱨᱚᱢ ᱨᱮᱱᱟᱜ ᱪᱮ ᱥᱚᱢᱟᱡᱽ ᱨᱮᱱᱟᱜ ᱪᱮ ᱚᱞ ᱪᱤᱠᱤ ᱨᱮᱱᱟᱜ ᱪᱤᱨᱜᱟᱹᱞ ᱦᱚᱸ ᱱᱚᱰᱮ ᱦᱩᱭ ᱥᱟᱹᱛ ᱟᱠᱟᱱᱟ᱾ ᱯᱟᱨᱚᱢᱯᱟᱨᱤᱠ ᱜᱨᱟᱢ ᱥᱚᱵᱷᱟ ᱵᱮᱨᱮᱫ ᱟᱨ ᱱᱚᱣᱟ ᱟᱹᱛᱩ ᱨᱮ ᱱᱚᱝᱠᱟᱱ ᱪᱤᱨᱜᱟᱹᱞ ᱫᱩᱯᱲᱩᱵ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾